ᱱᱤᱛᱚᱜ ᱫᱚ ᱞᱩᱜᱽᱲᱤ ᱠᱚᱧ ᱥᱟᱯᱷᱟᱭ ᱞᱮᱜᱮ᱾ ᱢᱟᱱᱮ ᱱᱤᱛᱚᱜ ᱡᱚᱛᱚᱱᱟᱜ ᱠᱟᱹᱢᱤ ᱪᱟᱵᱟ ᱠᱮᱜᱼᱟ, ᱱᱤᱛᱚᱜ ᱞᱩᱜᱽᱲᱤ ᱥᱟᱯᱷᱟ ᱯᱚᱨᱮ ᱩᱢᱩᱜ ᱟᱹᱧ ᱟᱨ ᱩᱢ ᱯᱚᱨᱮ ᱩᱥᱠᱮ ᱵᱟᱫ ᱤᱧ ᱛᱮᱭᱟᱨᱚᱜᱼᱟ ᱱᱟᱦᱟᱜ᱾ 10ᱴᱟ ᱢᱟ ᱦᱩᱭᱮᱱ ᱜᱮᱭᱟ᱾ ᱢᱚᱛᱞᱚᱵ ᱚᱲᱟᱜ ᱨᱮᱢ ᱛᱟᱦᱮᱱ ᱠᱷᱟᱱ ᱫᱚ ᱴᱷᱤᱠ ᱜᱮᱭᱟ, ᱡᱟᱦᱟᱸ ᱛᱤᱱ ᱨᱮ ᱠᱟᱹᱢᱤᱭᱟᱢ ᱚᱱᱟ ᱴᱷᱤᱠ ᱜᱮᱭᱟ ᱥᱮ, ᱞᱮᱠᱤᱱ ᱟᱨ ᱵᱟᱦᱨᱮᱢ ᱪᱟᱞᱟᱜᱼᱟ ᱥᱮ ᱟᱹᱰᱤ ᱢᱩᱥᱠᱤᱞ᱾ ᱡᱚᱛᱚᱱᱟᱜ ᱠᱟᱹᱢᱤ ᱪᱟᱵᱟ ᱠᱟᱛᱮ᱾ ᱟᱨ ᱱᱤᱛᱚᱜ ᱫᱚᱧ ᱥᱟᱯᱲᱟᱣ ᱦᱩᱭᱱᱟᱹᱧ ᱟᱨ ᱥᱟᱯᱲᱟᱣ ᱦᱩᱭ ᱠᱟᱛᱮ ᱱᱤᱛᱚᱜ ᱫᱚ ᱚᱰᱚᱠᱚᱜ ᱠᱟᱹᱱᱟᱹᱧ᱾ ᱵᱟᱲᱟᱭ ᱯᱮ, ᱱᱤᱛᱚᱜ ᱯᱩᱨᱟᱹ 10 ᱠᱤᱞᱳᱢᱤᱴᱟᱨ ᱯᱟᱭᱫᱮᱞ ᱯᱟᱭᱫᱮᱞ ᱪᱟᱞᱟᱣ ᱦᱩᱭᱱᱟ᱾ ᱟᱨ ᱤᱧ ᱟᱭᱳ ᱫᱚ ᱮᱱᱟᱝ ᱥᱮᱛᱟᱜ ᱨᱮ ᱵᱟᱹᱵᱩ ᱥᱟᱞᱟᱜ ᱛᱟᱞᱮ ᱪᱟᱞᱟᱣ ᱮᱱᱟ ᱜᱟᱹᱰᱤ ᱛᱮ᱾ ᱟᱨ ᱤᱧ ᱫᱚ ᱠᱟᱹᱴᱤᱡ ᱠᱟᱹᱢᱤ ᱠᱚ ᱛᱟᱦᱮᱸ ᱞᱮᱱᱟ ᱚᱲᱟᱜ ᱠᱚᱨᱮ, ᱠᱷᱟᱱ ᱠᱟᱹᱢᱤ ᱠᱚ ᱯᱩᱨᱟᱹ ᱯᱷᱟᱭᱱᱟᱞᱤ ᱪᱟᱵᱟ ᱠᱟᱜ ᱟᱹᱧ, ᱩᱥᱠᱮ ᱵᱟᱫ ᱚᱰᱚᱠ ᱦᱩᱭ᱾ ᱦᱚᱸ, 10 ᱠᱤᱞᱳᱢᱤᱴᱟᱨ ᱫᱚ ᱯᱟᱭᱫᱮᱞ ᱯᱟᱭᱫᱮᱞ ᱪᱟᱞᱟᱣ ᱦᱩᱭᱱᱟ᱾ ᱪᱚᱞᱚ, ᱪᱟᱞᱟᱣ ᱦᱩᱭᱩᱜᱼᱟ, ᱟᱨ ᱪᱤᱠᱟᱹ, ᱠᱟᱹᱢᱤ ᱢᱮᱱᱟᱜ ᱠᱷᱟᱱ ᱪᱟᱞᱟᱣ ᱦᱩᱭᱩᱜ ᱜᱮᱭᱟ᱾ ᱟᱨ ᱮᱢᱟᱨᱡᱮᱱᱥᱤ ᱠᱟᱹᱢᱤ ᱛᱤᱧ ᱢᱮᱱᱟᱜᱼᱟ᱾ ᱟᱨ ᱫᱮᱞᱟ ᱛᱚᱵᱮ᱾ ᱧᱮᱞᱮᱫᱼᱟ ᱯᱮ, ᱟᱞᱮ ᱥᱮᱫ ᱫᱟᱜ ᱠᱚ ᱜᱚᱴᱟ ᱞᱚᱥᱚᱫ ᱜᱮᱭᱟ, ᱚᱱᱟ ᱞᱟᱹᱜᱤᱫ ᱡᱟᱹᱯᱩᱫ ᱠᱷᱟᱱ ᱫᱚ ᱱᱚᱛᱮ ᱠᱚ ᱵᱟᱝ ᱦᱮᱡ ᱥᱟᱱᱟ᱾ ᱧᱮᱞ ᱟᱯᱮ, ᱪᱷᱤ ᱪᱷᱤ, ᱟᱹᱰᱤ ᱜᱟᱱ ᱞᱚᱥᱚᱫ ᱞᱚᱥᱚᱫ ᱜᱮᱭᱟ, ᱞᱚᱥᱚᱫ ᱞᱚᱥᱚᱫ ᱛᱮ ᱛᱟᱲᱟᱢ ᱦᱩᱭᱩᱜᱼᱟ᱾ ᱢᱚᱛᱞᱚᱵ ᱱᱚᱛᱮ ᱥᱮ ᱱᱩᱠᱩ ᱮᱴᱟᱜ ᱡᱟᱹᱛ ᱠᱚᱦᱚᱸ ᱠᱚ ᱵᱮᱥᱟ, ᱢᱚᱛᱞᱚᱵ ᱮᱴᱟᱜ ᱡᱟᱹᱛ ᱜᱮ ᱢᱮᱱᱟᱜ ᱥᱮ, ᱯᱩᱨᱟᱹ ᱢᱚᱛᱞᱚᱵ ᱦᱚᱨ ᱦᱚᱨ ᱛᱮ ᱫᱟᱜ ᱠᱚ ᱟᱲᱟᱜ ᱠᱟᱜᱼᱟ, ᱵᱟᱝ ᱵᱮᱥᱟ᱾ ᱤᱧ ᱫᱚ ᱢᱟᱥᱠ ᱛᱤᱧ ᱱᱚᱜᱼᱚᱭ ᱯᱮᱨᱮᱡ, ᱪᱮᱫ ᱞᱮᱠᱟ ᱠᱟᱪᱨᱟ ᱢᱟᱥᱮ᱾ ᱟᱨ ᱱᱚᱝᱠᱟᱛᱮ ᱩᱢ ᱥᱟᱯᱷᱟ ᱠᱟᱛᱮ ᱠᱚ ᱵᱟᱝ ᱦᱮᱡ ᱥᱟᱱᱟ᱾ ᱟᱨ ᱦᱟᱱᱛᱮ ᱟᱞᱮ ᱚᱲᱟᱜ ᱢᱮᱱᱟᱜᱼᱟ᱾ ᱟᱨ ᱱᱤᱛᱚᱜ ᱦᱚᱸ ᱯᱟᱭᱫᱮᱞ ᱯᱟᱭᱫᱮᱞ ᱜᱤᱧ ᱪᱟᱞᱟᱜ ᱠᱟᱱᱟ᱾ ᱟᱨ ᱠᱤᱪᱷᱩ ᱜᱷᱟᱹᱲᱤᱡ ᱥᱮᱴᱮᱨ ᱚᱸᱰᱮ ᱫᱚ ᱟᱨ ᱡᱚᱢ ᱠᱟᱛᱮ᱾ ᱛᱤᱱᱟᱹᱜ ᱥᱚᱠᱛᱚ ᱠᱷᱟᱹᱞᱤ ᱦᱚᱲ ᱧᱮᱞᱮᱫ ᱠᱚᱣᱟ ᱯᱮ, ᱛᱤᱱᱟᱹᱜ ᱨᱳᱰ ᱯᱮᱨᱮᱡ ᱦᱚᱲ ᱢᱮᱱᱟᱜ ᱠᱚᱣᱟ, ᱦᱮᱸ ᱥᱮ? ᱟᱨ ᱱᱤᱛᱚᱜ ᱫᱚᱧ ᱥᱮᱴᱮᱨ ᱦᱩᱭᱱᱟ, ᱨᱳᱰ ᱤᱧ ᱠᱨᱚᱥ ᱮᱫ ᱠᱷᱟᱱ ᱫᱚ, ᱟᱨ ᱱᱚᱜᱼᱚᱭ ᱫᱷᱟᱨᱮ ᱱᱚᱣᱟ ᱫᱚ ᱰᱤᱵᱤᱥᱤ ᱠᱟᱱᱟ᱾ ᱱᱚᱣᱟ ᱰᱤᱵᱤᱥᱤ ᱨᱮᱜᱮ ᱛᱤᱧ ᱠᱟᱹᱢᱤ ᱢᱮᱱᱟᱜᱼᱟ᱾ ᱟᱨ ᱟᱨᱦᱚᱸ ᱠᱟᱹᱢᱤ ᱠᱚ ᱢᱮᱱᱟᱜ ᱜᱮᱭᱟ, ᱞᱮᱠᱤᱱ ᱱᱚᱣᱟ ᱯᱷᱟᱥᱴ ᱠᱟᱹᱢᱤ ᱯᱩᱨᱟᱹᱣ ᱞᱮᱜᱮ, ᱟᱨ ᱚᱱᱛᱮ ᱪᱟᱞᱟᱣ ᱪᱟᱞᱟᱣ ᱛᱮ ᱚᱱᱟ ᱠᱚ ᱠᱟᱹᱢᱤ, ᱟᱨ ᱢᱟᱨᱠᱮᱴ ᱥᱮᱫ ᱨᱮ ᱠᱟᱹᱴᱤᱡ ᱠᱟᱹᱢᱤ ᱛᱤᱧ ᱢᱮᱱᱟᱜᱼᱟ᱾ ᱟᱨ ᱚᱱᱛᱮ ᱨᱮ ᱠᱟᱹᱴᱤᱡ ᱢᱟᱨᱠᱮᱴ ᱥᱮᱫ ᱨᱮ ᱟᱜᱟᱨ ᱟᱭᱳᱧ ᱧᱟᱢᱮ ᱠᱷᱟᱱ ᱢᱟ ᱦᱟᱸᱜ ᱢᱤᱫ ᱫᱷᱟᱣ ᱛᱮᱞᱤᱧ ᱦᱟᱛᱟᱣᱟ, ᱵᱟᱠᱷᱟᱱ ᱫᱚ ᱟᱭᱳ ᱫᱚ ᱦᱟᱛᱟᱣ ᱠᱟᱛᱮ ᱱᱟᱜ ᱪᱟᱞᱟᱜ ᱟᱭ ᱱᱟᱜ᱾ ᱟᱨ ᱠᱟᱹᱴᱤᱡ ᱛᱮᱧ ᱥᱟᱢᱟᱱ ᱠᱚ ᱦᱟᱛᱟᱣ ᱢᱮᱱᱟᱜᱼᱟ, ᱥᱮ ᱪᱮᱫ ᱠᱚ ᱢᱮᱱᱟ, ᱚᱱᱟ ᱯᱮᱲᱟ ᱚᱲᱟᱜ ᱠᱚ ᱞᱟᱹᱭ ᱟᱠᱟᱫ ᱞᱮ ᱥᱮ, ᱮᱱᱠᱷᱟᱱ ᱫᱚ ᱚᱸᱰᱮ ᱵᱟᱠᱷᱨᱟ ᱥᱟᱢᱟᱱ ᱠᱚ ᱠᱟᱹᱴᱤᱡ ᱦᱟᱛᱟᱣ ᱢᱮᱱᱟᱜᱼᱟ ᱢᱟᱨᱠᱮᱴ ᱨᱮ᱾ ᱟᱨ ᱧᱮᱞ ᱦᱩᱭᱩᱜᱼᱟ ᱪᱮᱫ ᱪᱮᱫ ᱠᱚ ᱦᱟᱛᱟᱣ ᱦᱩᱭᱩᱜᱼᱟ ᱥᱮ ᱢᱟᱨᱠᱮᱴ ᱵᱚᱞᱚ ᱠᱟᱛᱮ᱾ ᱵᱷᱤᱭᱩ ᱧᱮᱞ ᱯᱮ ᱛᱤᱱᱟᱹᱜ ᱪᱮᱦᱨᱟ ᱧᱮᱞᱚᱜ ᱠᱟᱱᱟ, ᱞᱮᱠᱤᱱ ᱦᱩᱰᱩᱨ ᱦᱩᱰᱩᱨᱮᱜᱼᱟᱭ᱾ ᱟᱨ ᱫᱟᱜ ᱮ ᱧᱩᱨ ᱞᱟᱹᱜᱤᱫ ᱯᱟᱞᱮ, ᱚᱱᱟ ᱪᱤᱠᱟᱹ ᱯᱩᱨᱟᱹ ᱨᱤᱢᱤᱞ ᱟᱠᱟᱫᱼᱟᱭ᱾ ᱛᱤᱱᱟᱹᱜ ᱢᱚᱥᱛ ᱧᱮᱞᱚᱜ ᱠᱟᱱᱟ ᱥᱮ? ᱮᱱᱤ ᱠᱤ ᱵᱞᱩ ᱵᱞᱩ ᱠᱟᱞᱟᱨ ᱫᱚ ᱠᱟᱹᱴᱤᱡ ᱠᱟᱹᱴᱤᱡ ᱯᱩᱥᱩᱨ ᱯᱩᱥᱩᱨ ᱫᱟᱜ ᱮ ᱧᱩᱨ ᱞᱟᱜᱼᱟ᱾ ᱪᱮᱫ ᱞᱮᱠᱟ ᱨᱤᱢᱤᱞ ᱟᱠᱟᱫ ᱧᱮᱞ ᱫᱟᱲᱮᱭᱟᱜ ᱠᱟᱱᱟ ᱯᱮ ᱥᱮ? ᱟᱹᱰᱤ ᱪᱮᱦᱨᱟ ᱧᱮᱞᱚᱜ ᱠᱟᱱᱟ, ᱯᱩᱨᱟᱹ ᱨᱤᱢᱤᱞ ᱟᱠᱟᱫ, ᱢᱚᱛᱞᱚᱵ ᱮᱱᱟᱝ ᱟᱫᱷᱟ, ᱮᱱᱟᱝ ᱦᱚᱸ ᱧᱩᱨ ᱵᱟᱲᱟ ᱠᱮᱫᱼᱟ, ᱯᱷᱤᱨ ᱱᱤᱛᱚᱜ ᱦᱚᱸ ᱧᱩᱨᱮᱫ ᱜᱮᱭᱟ᱾ ᱚᱱᱮ ᱯᱩᱥᱩᱨ ᱯᱩᱥᱩᱨ ᱫᱟᱜ ᱧᱩᱨᱮᱫᱼᱟᱭ, ᱞᱮᱠᱤᱱ ᱵᱟᱭ ᱴᱷᱤᱠᱟᱹᱜ ᱠᱟᱱᱟ᱾ ᱱᱤᱛᱚᱜ ᱫᱚ ᱟᱹᱭᱩᱵ ᱦᱩᱭ ᱟᱠᱟᱱᱟ, ᱠᱚᱢ ᱥᱮ ᱠᱚᱢ ᱵᱟᱡᱟᱜ ᱠᱟᱱᱟ ᱱᱤᱛᱚᱜ 8ᱴᱟ ᱥᱟᱰᱮ ᱞᱟᱜᱟᱱ᱾ ᱟᱨ ᱱᱤᱛᱚᱜ 8ᱴᱟ ᱥᱟᱰᱮ ᱞᱟᱜᱟᱱ ᱟᱨ ᱱᱤᱛᱚᱜ ᱟᱹᱭᱩᱵ ᱵᱞᱚᱜᱤᱧ ᱥᱴᱟᱨᱴᱮᱜᱼᱟ ᱥᱮ᱾ ᱟᱨ ᱮᱱᱟᱝ ᱢᱟᱨᱠᱮᱴ ᱠᱷᱚᱱ ᱥᱟᱢᱟᱱ ᱠᱚ ᱦᱟᱛᱟᱣ ᱦᱩᱭ ᱟᱠᱟᱱᱟ, ᱟᱨ ᱪᱮᱫ ᱪᱮᱫ ᱦᱟᱛᱟᱣ ᱦᱩᱭ ᱟᱠᱟᱱᱟ ᱧᱮᱞ ᱦᱩᱭᱩᱜᱼᱟ᱾ ᱟᱨ ᱜᱟᱯᱟ ᱫᱚ ᱠᱟᱹᱴᱤᱡ ᱯᱮᱲᱟ ᱚᱲᱟᱜ ᱪᱟᱞᱟᱣ ᱦᱩᱭᱩᱜ ᱠᱟᱱᱟ, ᱦᱟᱱᱮ ᱵᱩᱨᱩ ᱫᱤᱥᱚᱢ ᱥᱮᱫ ᱨᱮ ᱥᱮ᱾ ᱟᱨ ᱚᱸᱰᱮ ᱢᱚᱛᱞᱚᱵ ᱠᱤ ᱪᱮᱫ ᱞᱮᱠᱟ ᱤᱧ ᱵᱟᱵᱟᱭ ᱦᱟᱛᱚᱢ, ᱮᱱᱮ ᱠᱤ ᱟᱞᱮ ᱡᱷᱤ ᱦᱚᱲ ᱛᱟᱞᱮ ᱦᱩᱭᱩᱜᱼᱟ ᱥᱮ, ᱦᱚᱸ, ᱡᱷᱤ ᱦᱚᱲ᱾ ᱟᱨ ᱩᱱᱠᱩ ᱨᱮᱱ ᱜᱤᱫᱽᱨᱟᱹ ᱠᱚᱠᱚ ᱢᱚᱛᱞᱚᱵ ᱠᱤ ᱪᱮᱫ ᱱᱟᱢᱠᱚᱨᱚᱱ, ᱧᱩᱛᱩᱢᱮᱫ ᱠᱚᱣᱟ ᱠᱚ ᱱᱟᱦᱟᱜ ᱥᱮ᱾ ᱟᱫᱚ ᱚᱱᱟ ᱞᱟᱹᱜᱤᱫ ᱥᱟᱢᱟᱱ ᱠᱚ ᱠᱟᱹᱴᱤᱡ ᱦᱟᱛᱟᱣ ᱦᱩᱭ ᱟᱠᱟᱱᱟ᱾ ᱟᱨ ᱫᱮᱞᱟ ᱛᱚᱵᱮ ᱧᱮᱞ ᱟᱵᱚ ᱥᱟᱢᱟᱱ ᱠᱚ ᱪᱮᱫ ᱪᱮᱫ ᱦᱟᱛᱟᱣ ᱟᱠᱟᱱᱟ᱾ ᱟᱭᱳ ᱛᱟᱞᱮ ᱦᱟᱛᱟᱣ ᱟᱠᱟᱫᱼᱟᱭ᱾ ᱪᱟᱵᱟᱭᱮᱱᱟ᱾ ᱟᱨ ᱱᱚᱜᱼᱚᱭ ᱛᱟᱹᱨᱤᱡ, ᱱᱚᱣᱟ ᱫᱚ ᱫᱷᱩᱛᱤ ᱦᱩᱭᱱᱟ, ᱟᱨ ᱱᱚᱣᱟ ᱫᱚ ᱥᱟᱹᱲᱤ ᱠᱟᱱᱟ, ᱟᱨ ᱫᱚ ᱴᱩ ᱠᱟᱸᱥᱟᱞᱟ ᱛᱷᱟᱹᱨᱤ ᱠᱟᱱᱟ᱾ ᱯᱩᱨᱟᱹ ᱯᱮᱠᱤᱝ ᱟᱠᱟᱱᱟ ᱥᱮ ᱱᱚᱜᱼᱚᱭ ᱛᱟᱹᱨᱤᱡ᱾ ᱟᱨ ᱛᱤᱱᱟᱹᱜ ᱜᱟᱱ ᱪᱚ ᱯᱟᱲᱟᱣ ᱟᱠᱟᱱ ᱛᱟᱞᱮ, ᱤᱧ ᱦᱚᱸ ᱢᱟᱨᱠᱮᱴ ᱥᱮᱱᱚᱜ ᱵᱟᱹᱧ ᱪᱟᱞᱟᱣ ᱫᱟᱲᱮᱭᱟᱜ ᱠᱟᱱᱟ, ᱟᱭᱳ ᱮᱠᱞᱟ ᱛᱮᱜᱮ ᱛᱟᱞᱮ ᱦᱟᱛᱟᱣ ᱟᱠᱟᱫᱼᱟ᱾ ᱟᱨ ᱯᱷᱟᱭᱱᱟᱞᱤ ᱱᱚᱜᱼᱚᱭ ᱛᱟᱨᱮ ᱥᱮ ᱱᱚᱣᱟ ᱥᱟᱹᱲᱤ ᱦᱩᱭᱱᱟ᱾ ᱟᱨ ᱱᱚᱣᱟ ᱫᱚ ᱫᱷᱩᱛᱤ ᱠᱚ ᱢᱮᱱᱟ, ᱵᱟᱹᱧ ᱞᱟᱹᱭ ᱫᱟᱲᱮᱭᱟᱜ ᱠᱟᱱᱟ ᱪᱮᱫ ᱠᱚ ᱢᱮᱱᱟ, ᱱᱚᱣᱟ ᱫᱚ ᱫᱷᱩᱛᱤ ᱠᱟᱱᱟ ᱱᱚᱣᱟ ᱫᱚ ᱥᱮ᱾ ᱟᱨ ᱱᱮᱛᱟᱨ ᱥᱟᱹᱲᱤ ᱱᱚᱝᱠᱟ ᱚᱰᱚᱠ ᱠᱟᱱᱟ ᱥᱮ, ᱵᱟᱹᱧ ᱧᱮᱞ ᱟᱠᱟᱫᱼᱟ ᱥᱮ᱾ ᱦᱩᱭᱱᱟ᱾ ᱵᱟᱥ, ᱜᱟᱯᱟ ᱞᱟᱹᱜᱤᱫ ᱛᱮᱭᱟᱨᱤ ᱦᱩᱭᱱᱟ᱾ ᱥᱟᱭᱟ, ᱵᱟᱝ ᱥᱟᱹᱲᱤ, ᱫᱷᱩᱛᱤ ᱟᱨ ᱫᱚ ᱴᱩ ᱯᱞᱮᱴ᱾ ᱟᱨ ᱤᱧᱟᱹᱜ ᱫᱟᱹᱞ ᱢᱟ ᱛᱤᱧ ᱦᱩᱭᱱᱟ᱾ ᱟᱨ ᱟᱞᱮ ᱫᱚ ᱫᱟᱹᱞ ᱫᱚ ᱱᱚᱜᱼᱚ ᱱᱚᱝᱠᱟ ᱞᱮ ᱩᱛᱩᱭᱟ᱾ ᱟᱨ ᱤᱧ ᱢᱚᱛᱞᱚᱵ ᱱᱚᱝᱠᱟᱧ ᱩᱛᱩᱭᱟ, ᱤᱧ ᱟᱭᱳ ᱪᱮᱫ ᱞᱮᱠᱟᱛᱮ ᱩᱱᱤ ᱟᱞᱟᱜᱽ ᱩᱛᱩᱭᱟ᱾ ᱟᱨ ᱟᱯᱮ ᱠᱚ ᱪᱮᱫ ᱞᱮᱠᱟ ᱯᱮ ᱩᱛᱩᱭᱟ ᱠᱟᱱᱟ ᱛᱟᱵᱚ ᱞᱟᱹᱭ ᱯᱮ᱾ ᱟᱨ ᱢᱤᱫᱴᱤᱡ ᱠᱟᱛᱷᱟ ᱟᱯᱮ ᱥᱟᱞᱟᱜ ᱢᱮᱱᱟᱜᱼᱟ᱾ ᱤᱧᱟᱹᱜ ᱵᱞᱚᱜ ᱢᱟᱛᱤᱧ ᱯᱮ ᱧᱮᱞ ᱜᱮᱭᱟ, ᱧᱮᱞ ᱢᱟ, ᱞᱮᱠᱤᱱ ᱧᱮᱞ ᱟᱯᱮ, ᱞᱮᱠᱤᱱ ᱥᱟᱵᱥᱠᱨᱟᱭᱤᱵ ᱵᱟᱯᱮ ᱥᱟᱵᱥᱠᱨᱟᱭᱤᱵ ᱛᱮ ᱢᱚᱱᱮ ᱵᱟᱝ ᱦᱤᱡᱩᱜᱼᱟ ᱵᱷᱤᱰᱤᱭᱳ ᱵᱮᱱᱟᱣ ᱨᱮ᱾ ᱟᱜᱟᱨ ᱫᱟᱭᱟ ᱠᱟᱛᱮ ᱦᱩᱱᱟᱹᱝ ᱯᱮ ᱥᱟᱵᱥᱠᱨᱟᱭᱤᱵ ᱠᱟᱜ ᱠᱷᱟᱱ ᱫᱚ ᱵᱷᱤᱰᱤᱭᱳ ᱵᱮᱱᱟᱣ ᱨᱮ᱾